ᱦᱤᱦᱤᱲᱤ ᱯᱤᱯᱤᱲ ᱨᱮᱵᱚᱱ ᱡᱟᱱᱟᱢ ᱞᱮᱱ, ᱠᱷᱚᱡᱽ ᱠᱷᱟᱢᱟᱱ ᱨᱮᱵᱚᱱ ᱠᱷᱚᱡᱽ ᱞᱮᱱᱟ, ᱦᱟᱨᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱰᱟ ᱨᱮᱵᱚᱱ ᱡᱟᱹᱛ ᱮᱱᱟ ᱦᱳ᱾ ᱟᱨ ᱥᱟᱱᱛᱟᱲ ᱠᱷᱮᱨᱣᱟᱞ ᱥᱟᱶᱛᱟ ᱥᱚᱢᱟᱡᱽ, ᱟᱹᱱ ᱟᱹᱨᱤ, ᱫᱷᱚᱨᱚᱢ ᱠᱚᱨᱚᱢ ᱱᱮᱢᱟᱪᱟᱨ ᱦᱚᱸ ᱟᱹᱰᱤ ᱨᱤᱞᱟᱹᱢᱟᱞᱟ ᱛᱟᱵᱚᱱᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱫᱚ ᱵᱚᱱ ᱟᱸᱡᱚᱢᱟ ᱡᱟᱱᱟᱢ ᱚᱠᱛᱚ ᱨᱮᱱᱟᱜ ᱥᱮᱨᱣᱟ ᱠᱟᱛᱷᱟ᱾ ᱟᱨ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱞᱟᱭᱤᱠ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱛᱚᱵᱮ ᱥᱮᱨᱣᱟ ᱠᱟᱛᱷᱟ ᱛᱮᱫ ᱵᱚᱱ ᱟᱸᱡᱚᱢ ᱞᱮᱜᱮ᱾ ᱵᱟᱞᱮ ᱜᱤᱫᱽᱨᱟᱹ ᱠᱚᱠᱚ ᱚᱢᱚᱱ ᱞᱮᱱ ᱨᱮᱫᱚ ᱠᱷᱮᱨᱣᱟᱞ ᱦᱚᱲ ᱠᱚᱫᱚ ᱱᱟᱹᱨ ᱜᱮᱫ ᱠᱟᱛᱮ ᱚᱱᱟ ᱱᱟᱹᱨ ᱫᱚ ᱚᱲᱟᱜ ᱵᱷᱤᱛᱨᱤ ᱨᱮᱜᱮ ᱥᱮᱱᱮᱨ ᱥᱚᱡᱷᱮ ᱨᱮ ᱟᱞᱚ ᱛᱚᱯᱟᱜ ᱢᱟ, ᱚᱱᱠᱟ ᱫᱤᱥᱟᱹ ᱠᱟᱛᱮ ᱠᱚ ᱛᱚᱯᱟᱭᱟ᱾ ᱚᱱᱠᱟ ᱞᱮᱠᱟᱱᱟᱜ ᱱᱮᱢᱟᱪᱟᱨ ᱵᱟᱠᱷᱨᱟ ᱛᱮ ᱦᱟᱯᱲᱟᱢ ᱠᱚ ᱪᱮᱫ ᱠᱚ ᱢᱮᱱ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱞᱮᱜᱮ᱾ ᱥᱮᱱᱮᱨ ᱥᱚᱡᱷᱮ ᱨᱮ ᱛᱚᱯᱟ ᱞᱮᱠᱷᱟᱱ ᱚᱱᱮ ᱫᱷᱚᱨᱚᱢ ᱵᱟᱵᱟ ᱫᱷᱚᱨᱚᱢ ᱟᱭᱳ ᱛᱟᱹᱠᱤᱱ ᱡᱟᱦᱟᱸᱭ ᱚᱱᱮ ᱪᱮᱛᱟᱱ ᱠᱷᱚᱱ ᱠᱤᱱ ᱧᱮᱧᱮᱞ ᱠᱟᱱᱟ, ᱚᱱᱟ ᱛᱮᱫ ᱩᱱᱠᱤᱱᱟᱜ ᱚᱱᱮ ᱧᱮᱧᱮᱞ ᱠᱟᱱ ᱠᱤᱱ ᱟᱹᱠᱤᱱᱟᱜ ᱚᱱᱟ ᱢᱮᱫ ᱫᱟᱱᱟᱝᱚᱜ ᱛᱟᱹᱠᱤᱱᱟ᱾ ᱡᱟᱦᱟᱸ ᱠᱷᱟᱹᱛᱤᱨ ᱡᱟᱦᱟᱸᱭ ᱯᱚᱯᱚᱝᱲᱟ ᱠᱚ ᱟᱨᱦᱚᱸ ᱛᱟᱭᱚᱢ ᱫᱟᱨᱟᱢ ᱨᱮᱠᱚ ᱦᱤᱡᱩᱜᱼᱟ, ᱩᱱᱠᱩ ᱠᱚ ᱩᱱᱠᱤᱱ ᱫᱚ ᱵᱟᱝ ᱠᱤᱱ ᱧᱮᱞ ᱡᱚᱜᱟᱣ ᱡᱚᱛᱚᱱ ᱫᱟᱲᱮᱭᱟᱠᱚᱣᱟ᱾ ᱱᱟᱹᱨ ᱨᱮᱜᱮ ᱚᱱᱮ ᱯᱚᱯᱚᱝᱲᱟ ᱠᱚᱫᱚ ᱞᱮᱛᱟᱲ ᱜᱮ ᱛᱷᱟᱨᱮ ᱛᱷᱟᱨ ᱥᱟᱡᱟᱣ ᱨᱮᱠᱚ ᱛᱟᱦᱮᱱᱟ᱾ ᱩᱱᱠᱤᱱᱟᱜ ᱚᱱᱟ ᱧᱮᱧᱮᱞ ᱠᱟᱱ ᱠᱤᱱ ᱢᱮᱫ ᱫᱟᱱᱟᱝ ᱞᱮᱱ ᱛᱟᱹᱠᱤᱱ ᱨᱮᱫᱚ ᱟᱨ ᱚᱱᱟ ᱠᱷᱟᱹᱛᱤᱨ ᱧᱮᱞ ᱡᱚᱜᱟᱣ ᱡᱚᱛᱚᱱ ᱨᱮ ᱡᱟᱦᱟᱱᱟᱜ ᱮᱯᱲᱮ ᱞᱮᱱ ᱨᱮᱫᱚ ᱦᱟᱯᱮᱱ ᱫᱚ ᱩᱱᱠᱩ ᱠᱚ ᱚᱢᱚᱱᱚᱜ ᱨᱮ ᱟᱹᱰᱤ ᱞᱮᱠᱟᱱᱟᱜ ᱢᱟᱱᱟ ᱵᱟᱫᱷᱟ ᱥᱮᱴᱮᱨ ᱫᱟᱲᱮᱭᱟᱜᱼᱟ᱾ ᱚᱱᱟ ᱫᱤᱥᱟᱹ ᱠᱟᱛᱮ ᱜᱮ ᱚᱱᱠᱟ ᱞᱮᱠᱟᱱᱟᱜ ᱱᱮᱢᱟᱪᱟᱨ ᱫᱚ᱾ ᱠᱷᱮᱨᱣᱟᱞ ᱡᱟᱹᱛᱤ ᱦᱚᱲ ᱠᱚᱫᱚ ᱚᱲᱟᱜ ᱨᱮ ᱵᱟᱞᱮ ᱜᱤᱫᱽᱨᱟᱹ ᱠᱚᱠᱚ ᱩᱭᱩᱜ ᱜᱚᱫ ᱞᱮᱱ ᱨᱮᱜᱮ ᱩᱱᱠᱩ ᱫᱚ ᱚᱲᱟᱜ ᱨᱮᱱᱟᱜ ᱥᱟᱹᱲᱤᱢ ᱥᱟᱛᱮ ᱚᱱᱮ ᱦᱟᱯᱟ ᱛᱟᱱᱟᱜ ᱛᱮ ᱫᱟᱞ ᱠᱟᱛᱮ ᱫᱚᱢᱮ ᱠᱚ ᱥᱟᱰᱮ ᱦᱚᱪᱚᱭᱟ᱾ ᱵᱟᱝ ᱨᱮᱫᱚ ᱵᱟᱹᱴᱤ ᱛᱷᱟᱹᱨᱤ ᱧᱟᱢ ᱠᱟᱛᱮ ᱵᱮᱡᱟᱭ ᱠᱚ ᱨᱩ ᱥᱟᱰᱮ ᱦᱚᱪᱚᱭᱟ᱾ ᱥᱟᱶᱛᱟ ᱨᱮ ᱚᱱᱮ ᱩᱱ ᱚᱠᱛᱚ ᱨᱮᱱᱟᱜ ᱚᱱᱠᱟ ᱞᱮᱠᱟᱱᱟᱜ ᱱᱮᱢᱟᱪᱟᱨ ᱤᱫᱤ ᱠᱟᱛᱮ ᱦᱟᱯᱲᱟᱢ ᱠᱚ ᱪᱮᱫ ᱠᱚ ᱢᱮᱱ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱞᱮᱜᱮ ᱱᱤᱛᱚᱜ ᱫᱚ᱾ ᱡᱟᱱᱟᱢ ᱛᱚᱨᱟ ᱢᱤᱫᱴᱮᱱ ᱜᱤᱫᱽᱨᱟᱹᱣᱟᱜ ᱦᱚᱲᱢᱚ ᱛᱤ ᱡᱟᱸᱜᱟ ᱮᱢᱟᱱ ᱠᱚᱫᱚ ᱵᱟᱝ ᱪᱟᱱᱠᱷᱟᱣ ᱨᱟᱠᱟᱵ ᱨᱮᱜᱮ ᱚᱱᱟ ᱠᱚᱫᱚ ᱛᱟᱦᱮᱱ ᱛᱟᱭᱟ᱾ ᱩᱱ ᱚᱠᱛᱚ ᱨᱮ ᱴᱟᱴᱠᱟ ᱡᱟᱦᱟᱱᱟᱜ ᱛᱮ ᱥᱟᱰᱮ ᱦᱚᱪᱚ ᱛᱟᱞᱟᱛᱮ ᱚᱱᱟ ᱠᱚᱫᱚ ᱪᱟᱱᱠᱷᱟ ᱨᱟᱠᱟᱵ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱨ ᱚᱱᱮ ᱚᱱᱠᱟᱱᱟᱜ ᱥᱟᱰᱮ ᱛᱟᱞᱟ ᱛᱮᱜᱮ ᱩᱱᱤ ᱵᱟᱞᱮ ᱜᱤᱫᱽᱨᱟᱹ ᱫᱚ ᱪᱟᱱᱠᱷᱟ ᱨᱟᱠᱟᱵ ᱮ ᱦᱩᱭᱩᱜᱼᱟ᱾ ᱚᱱᱟ ᱦᱚᱛᱮᱡ ᱛᱮᱜᱮ ᱜᱩᱨᱩ ᱠᱚᱭᱤᱡ ᱜᱩᱨᱩ ᱩᱱᱤ ᱞᱤᱴᱟᱹ ᱜᱩᱨᱩᱣᱟᱜ ᱩᱱ ᱚᱠᱛᱚ ᱨᱮᱱᱟᱜ ᱞᱟᱹᱭ ᱦᱚᱴᱚᱣᱟᱜ ᱡᱟᱱᱟᱢ ᱚᱠᱛᱚ ᱨᱮᱱᱟᱜ ᱚᱱᱠᱟ ᱞᱮᱠᱟᱱᱟᱜ ᱠᱟᱹᱨᱤ ᱠᱟᱹᱥᱱᱤ ᱫᱚ ᱱᱮᱢᱟᱪᱟᱨ ᱨᱮ ᱱᱤᱛᱚᱜ ᱛᱤᱸᱜᱩ ᱟᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱞᱤᱴᱟᱹ ᱜᱚᱸᱥᱟᱭ ᱫᱚ ᱟᱹᱰᱤ ᱢᱟᱨᱟᱝ ᱚᱡᱷᱟ ᱦᱚᱲ ᱠᱟᱱᱟᱭ᱾ ᱱᱤᱛᱚᱜ ᱫᱚ ᱛᱮᱥᱟᱨ ᱥᱮᱨᱣᱟ ᱠᱟᱛᱷᱟ ᱵᱚᱱ ᱟᱸᱡᱚᱢ ᱞᱮᱜᱮ᱾ ᱵᱟᱞᱮ ᱜᱤᱫᱽᱨᱟᱹ ᱠᱚᱣᱟᱜ ᱚᱱᱮ 7 ᱢᱟᱦᱟ ᱨᱮ ᱢᱮᱫ ᱠᱚ ᱦᱟᱞᱟᱝ ᱨᱮ ᱫᱷᱟᱹᱭ ᱵᱩᱰᱷᱤ ᱫᱚ ᱯᱷᱩᱲᱩᱜ ᱫᱟᱜ ᱡᱟᱦᱟᱸ ᱵᱟᱦᱨᱮ ᱥᱮᱫ ᱮ ᱟᱨᱮᱡ ᱜᱤᱰᱤ ᱠᱟᱜᱼᱟ, ᱚᱱᱟ ᱯᱷᱩᱲᱩᱜ ᱢᱮᱥᱟ ᱜᱮᱭ ᱜᱤᱰᱤᱭᱟ᱾ ᱩᱱᱨᱮ ᱩᱱᱤ ᱫᱷᱟᱹᱭ ᱵᱩᱰᱷᱤ ᱫᱚ ᱚᱱᱟ ᱯᱷᱩᱲᱩᱜ ᱨᱮᱱᱟᱜ ᱞᱟᱛᱟᱨ ᱥᱮᱫ ᱮ ᱤᱛᱤᱡ ᱵᱷᱩᱜᱟᱹᱜᱟ᱾ ᱪᱮᱫᱟᱜ? ᱚᱱᱠᱟ ᱞᱮᱠᱟᱱᱟᱜ ᱱᱮᱢᱟᱪᱟᱨ ᱵᱟᱠᱷᱨᱟ ᱛᱮ ᱦᱟᱯᱲᱟᱢ ᱠᱚ ᱚᱱᱟ ᱨᱮᱱᱟᱜ ᱪᱮᱫ ᱠᱚ ᱞᱟᱹᱭ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱞᱮᱜᱮ᱾ ᱚᱱᱮ ᱚᱱᱠᱟᱱ ᱱᱮᱢᱟᱪᱟᱨ ᱫᱚ ᱚᱱᱮ ᱩᱱᱤ ᱵᱟᱞᱮ ᱜᱤᱫᱽᱨᱟᱹ ᱢᱮᱫ ᱵᱩᱥᱟᱹᱲᱟᱭ ᱨᱮᱱᱟᱜ ᱫᱤᱥᱟᱹᱛᱮ ᱩᱱᱤ ᱜᱤᱫᱽᱨᱟᱹᱣᱟᱜ ᱢᱮᱫᱦᱟ ᱟᱵ ᱠᱟᱛᱮ ᱚᱱᱟ ᱫᱟᱜ ᱫᱚ ᱜᱟᱱᱟᱰᱤ ᱦᱟᱱᱟ ᱥᱟᱦᱟ ᱠᱷᱚᱱ ᱩᱱᱤ ᱮᱸᱜᱟᱛ ᱦᱟᱹᱨᱤᱡ ᱚᱱᱮ ᱜᱟᱱᱟᱰᱤ ᱱᱚᱣᱟ ᱥᱟᱦᱟ ᱨᱮ ᱛᱟᱦᱮᱱ ᱫᱷᱟᱹᱭ ᱵᱩᱰᱷᱤ ᱛᱤᱨᱮ ᱪᱟᱞᱟᱜ᱾ ᱚᱱᱮ ᱚᱱᱟ ᱯᱷᱩᱲᱩᱜ ᱫᱟᱜ ᱫᱚ ᱩᱱᱤ ᱫᱷᱟᱹᱭ ᱵᱩᱰᱷᱤ ᱩᱱᱨᱮ ᱦᱟᱛᱟᱣ ᱠᱟᱛᱮ ᱚᱱᱟ ᱵᱟᱦᱨᱮ ᱥᱮᱫ ᱮ ᱟᱨᱮᱡ ᱜᱤᱰᱤ ᱠᱟᱜᱼᱟ᱾ ᱩᱱ ᱚᱠᱛᱚ ᱯᱷᱩᱲᱩᱜ ᱨᱮᱱᱟᱜ ᱞᱟᱛᱟᱨ ᱥᱮᱫ ᱫᱚᱭ ᱤᱛᱤᱡ ᱵᱷᱩᱜᱟᱹᱜᱟ᱾ ᱚᱱᱟ ᱨᱮᱱᱟᱜ ᱛᱮᱛᱮᱫ ᱦᱩᱭᱩᱜ ᱠᱟᱱᱟ, ᱚᱱᱟ ᱯᱷᱩᱲᱩᱜ ᱨᱮᱱᱟᱜ ᱥᱟᱨᱮᱡ ᱛᱟᱦᱮᱱ ᱚᱱᱟ ᱫᱟᱜ ᱫᱚ ᱮᱠᱟᱞ ᱜᱮ ᱪᱤᱞᱤ ᱦᱚᱸ ᱟᱞᱚ ᱠᱚ ᱧᱩᱭ ᱢᱟ ᱵᱟᱲᱮ᱾ ᱪᱮᱫᱟᱜ ᱥᱮ ᱚᱱᱟ ᱫᱟᱜ ᱧᱩ ᱞᱮᱠᱷᱟᱱ ᱡᱟᱦᱟᱸᱭᱮ ᱧᱩᱭᱟ ᱩᱱᱤ ᱫᱚ ᱡᱟᱭᱡᱩᱜᱽ ᱞᱟᱹᱜᱤᱫ ᱮ ᱠᱟᱬᱟ ᱥᱮ ᱠᱟᱹᱲᱤ ᱩᱛᱟᱹᱨ ᱫᱟᱲᱮᱭᱟᱜᱼᱟ᱾ ᱛᱮᱦᱮᱧᱟᱜ ᱱᱚᱣᱟ ᱥᱮᱨᱣᱟ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟᱱ ᱥᱮᱨᱣᱟ ᱠᱟᱛᱷᱟ ᱧᱟᱢ ᱞᱟᱹᱜᱤᱫ ᱛᱮ ᱞᱟᱭᱤᱠ, ᱥᱮᱭᱟᱨ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾